ᱱᱟᱥᱮᱱᱟᱜ ᱜᱮ, ᱱᱟᱥᱮᱱᱟᱜ᱾ Today is holiday, फिर से नया वीडियो के साथ आपको स्वागत करता हूँ। ᱠᱟᱹᱴᱤᱡ ᱜᱤᱫᱽᱨᱟᱹ ᱠᱟᱱᱟ ᱠᱚ, ᱟᱹᱰᱤ ᱠᱤᱭᱩᱴ ᱠᱚ ᱧᱮᱞᱚᱜ ᱠᱟᱱᱟ᱾ ᱛᱚ ᱱᱩᱠᱩ ᱠᱚ ᱦᱳᱞᱤ ᱧᱚᱜ ᱠᱚᱣᱟᱹᱧ ᱟᱨ ᱥᱟᱛᱷᱮ ᱥᱟᱛᱷᱮ ᱠᱚᱞᱟᱨᱤᱧ ᱮᱢᱟ ᱠᱚᱣᱟ᱾ ᱦᱮᱸ᱾ ᱱᱤᱛᱚᱜ ᱜᱟᱭᱤᱡ ᱧᱮᱞ ᱫᱟᱲᱮᱭᱟᱜ ᱠᱟᱱᱟ ᱜᱮᱭᱟ ᱯᱮ ᱦᱳᱞᱤ᱾ ᱟᱨ ᱦᱮᱯᱤ ᱦᱳᱞᱤ᱾ ᱦᱮᱯᱤ ᱦᱳᱞᱤ᱾ ᱛᱚ ᱜᱚᱢᱠᱮ ᱱᱩᱠᱩ ᱠᱚ ᱧᱮᱞ ᱫᱟᱲᱮᱭᱟᱠᱚ ᱠᱟᱱᱟ ᱯᱮ, ᱟᱹᱰᱤ ᱠᱟᱹᱴᱤᱡ ᱜᱤᱫᱽᱨᱟᱹ ᱠᱟᱱᱟ ᱠᱚ, ᱠᱟᱹᱴᱤᱡ ᱠᱟᱹᱴᱤᱡ ᱜᱤᱫᱽᱨᱟᱹ ᱠᱟᱱᱟ᱾ ᱟᱹᱛᱩ ᱫᱤᱥᱚᱢ ᱨᱮ ᱱᱚᱝᱠᱟ ᱜᱮ ᱜᱤᱫᱽᱨᱟᱹ ᱠᱚ ᱮᱱᱮᱡ ᱡᱚᱝᱟ, ᱟᱹᱰᱤ ᱨᱟᱹᱥᱠᱟᱹ ᱨᱚᱢᱚᱡᱽ ᱜᱮ ᱵᱩᱡᱷᱟᱹᱜᱼᱟ ᱜᱚᱢᱠᱮ᱾ ᱦᱟᱭ ᱠᱟᱡᱤᱭᱟᱹ ᱠᱚ ᱢᱮ, ᱦᱟᱭ᱾ कैसे हो? ठीक हूँ। क्या करते हो? होली खेल रहा हूँ। बस, और मजा करो, हाँ? और ठीक है? चलो, ᱛᱚ ᱱᱩᱠᱩ ᱜᱤᱫᱽᱨᱟᱹ, ᱠᱟᱹᱴᱤᱡ ᱠᱟᱹᱴᱤᱡ ᱜᱤᱫᱽᱨᱟᱹ ᱟᱹᱰᱤ ᱡᱳᱨ ᱠᱚ ᱮᱱᱮᱡ ᱵᱟᱲᱟ ᱠᱮᱜᱼᱟ᱾ ᱛᱚ ᱱᱩᱠᱩ ᱠᱚ ᱥᱟᱞᱟᱜ ᱮᱱᱮᱡ ᱦᱩᱭᱮᱱᱟ᱾ ᱟᱨᱮ ᱛᱩᱢᱠᱩ ᱞᱚᱜᱮ ᱵᱤᱱ᱾ ᱤᱧᱟᱹᱜ ᱧᱩᱛᱩᱢ ᱴᱮᱭᱚᱜ᱾ गाइस, इसका नाम है टेयो, बहुत क्यूट नाम है। होली। हैप्पी होली। लाइक पे, शेयर पे। लाइक पे, शेयर पे। और चैनल सब्सक्राइब पे। Channel subscribe. बस। बाय बाय। बाय बाय। लिख रहा है पूरा। ᱦᱳᱞᱤ ᱠᱟᱱᱟ, ᱧᱮᱞ ᱯᱮ᱾ ᱥᱮᱱᱟᱜ ᱢᱤᱫ ᱫᱤᱱ ᱡᱚᱢ ᱫᱟ ᱠᱟᱱᱟ᱾ ᱧᱮᱞ ᱯᱮ᱾ ᱳᱭ, ᱱᱚᱰᱮ᱾ ᱵᱟᱭ, ᱞᱟᱭᱤᱠ᱾ ᱱᱩᱭ ᱤᱧ ᱦᱤᱞᱤ ᱠᱟᱱᱟᱭ, ᱧᱮᱞᱮ ᱯᱮ᱾ ᱦᱳᱞᱤ, ᱦᱳᱞᱤ᱾ ᱞᱟᱭᱤᱠ ᱠᱚᱨᱚ᱾ ᱢᱟᱨᱮ ᱚᱲᱟᱜ ᱠᱟᱱᱟ᱾ ᱟᱨ ᱱᱤᱛᱚᱜ ᱫᱚ ᱱᱟᱦᱟᱜ ᱤᱧ ᱪᱟᱞᱟᱜ ᱠᱟᱱᱟ, ᱟᱯᱮ ᱚᱠᱚᱭᱤᱧ ᱦᱳᱞᱤ ᱠᱚᱣᱟ᱾ ᱯᱟᱹᱪᱷᱞᱟᱹ ᱯᱟᱹᱪᱷᱞᱟᱹ ᱛᱤᱧ ᱪᱟᱞᱟᱜ ᱠᱟᱱᱟ, ᱧᱮᱞᱮ ᱯᱮ, ᱤᱧ ᱠᱚ ᱦᱤᱞᱤ ᱱᱚᱰᱮ ᱫᱩᱲᱩᱵ ᱟᱠᱟᱱᱟᱭ, ᱩᱠᱩ ᱟᱠᱟᱱᱟᱭ᱾ ᱥᱨᱤ ᱠᱨᱤᱥᱱᱚ ᱨᱟᱫᱷᱟ ᱡᱟᱦᱟᱸ ᱠᱤᱱ ᱤᱭᱟᱹᱜᱼᱟ, ᱮᱱᱮᱡ ᱟᱹᱠᱤᱱ ᱪᱮ ᱚᱱᱟ ᱦᱳᱞᱤ ᱚᱵᱤᱨ, ᱚᱱᱠᱟ ᱜᱮ ᱟᱵᱚ ᱦᱚᱸ ᱚᱱᱟ ᱩᱱᱠᱤᱱᱟᱜ ᱨᱟᱹᱥᱠᱟᱹ ᱛᱮ ᱟᱵᱚ ᱵᱚᱱ ᱮᱱᱮᱡ ᱠᱟᱱᱟ᱾ ᱟᱫᱚ ᱛᱚ ᱱᱤᱛᱚᱜ ᱠᱟᱹᱡ ᱡᱟᱦᱟᱸ ᱞᱮᱠᱟ ᱛᱤᱧ ᱦᱳᱞᱤᱭᱟ, ᱵᱟᱠᱷᱟᱱ ᱵᱟᱹᱧ ᱟᱲᱟᱜ ᱟᱭᱟ ᱱᱩᱭ ᱫᱚ, ᱵᱩᱡᱷᱟᱹᱣ ᱠᱮᱜᱼᱟ ᱯᱮ? ᱟᱨ ᱜᱟᱭᱤᱡ, ᱠᱚᱢᱮᱱᱴ ᱠᱟᱛᱮ ᱵᱩᱡᱷᱟᱹᱣᱤᱧ ᱯᱮ, ᱞᱟᱹᱭ ᱯᱮ ᱰᱤᱥᱠᱨᱤᱯᱥᱚᱱ ᱨᱮ, ᱟᱨ ᱱᱚᱰᱮ ᱦᱳᱞᱤᱭᱟᱹᱧ ᱪᱮ ᱵᱟᱝᱜᱮ? ᱱᱟᱥᱮᱱᱟᱜ ᱜᱮ, ᱱᱟᱥᱮᱱᱟᱜ᱾ ᱵᱮᱥ ᱞᱮᱠᱟ, ᱤᱨᱤᱞᱤᱧ ᱠᱚᱨᱟᱣ ᱠᱟᱫᱟ ᱱᱟᱜ, ᱵᱮᱥ ᱞᱮᱠᱟ ᱠᱚ᱾ ᱚᱱᱟ ᱠᱚ ᱟᱨᱟᱜᱟᱜ ᱠᱚ ᱤᱧ ᱢᱮᱱᱟ᱾ ᱚᱱᱟ ᱠᱚ᱾ ᱟᱨᱟᱜᱟᱜ ᱫᱚ ᱵᱟᱝᱜᱮ᱾ ᱟᱨᱟᱜᱟᱜ ᱦᱚᱸ ᱡᱚᱛᱚᱣᱟᱜ ᱜᱮ᱾ ᱟᱢ ᱯᱮᱨᱮᱢ ᱥᱤᱸᱫᱩᱨᱤᱧᱟ᱾ ᱟᱫᱚ ᱥᱤᱸᱫᱩᱨ᱾ ᱦᱳᱭ᱾ ᱦᱮᱯᱤ ᱦᱳᱞᱤ᱾ ᱦᱳᱞᱤ ᱠᱟᱱᱟᱞᱮ ᱱᱚᱜᱼᱚ ᱱᱚᱝᱠᱟ ᱢᱟ᱾ ᱦᱮᱸ, ᱯᱩᱨᱟᱹ ᱮᱠᱫᱚᱢ ᱧᱚᱜ ᱠᱟᱛᱮ᱾ ᱯᱩᱨᱟᱹ ᱤᱧ ᱦᱤᱞᱤ ᱯᱩᱨᱟᱹ ᱢᱮᱠᱚᱯ ᱵᱟᱲᱟ ᱧᱚᱜ ᱠᱟᱹᱧ ᱠᱟᱱᱟᱭ᱾ ᱧᱚᱜ ᱠᱟᱜ ᱠᱟᱹᱱᱟᱹᱧ, ᱦᱳᱭ᱾ ᱦᱮᱸ᱾ ᱟᱨ ᱟᱨᱟᱜᱟᱜ ᱚᱰᱚᱠ ᱢᱮ ᱫᱟ᱾ ᱱᱚᱛᱮ ᱠᱚ ᱵᱟᱭ ᱟᱫᱟ ᱟᱠᱟᱱᱟ, ᱱᱚᱜᱼᱚᱭ, ᱱᱚᱜᱼᱚᱭ᱾ ᱱᱚᱣᱟ ᱠᱚᱨᱮ ᱪᱟᱞ ᱠᱚ᱾ ᱱᱚᱛᱮ ᱠᱚ᱾ ᱵᱟᱵᱟᱨᱮ, ᱠᱷᱟᱛᱟᱨᱱᱟᱠ ᱮᱢ ᱤᱥᱤᱫ ᱠᱮᱫ ᱛᱤᱧ ᱫᱚ᱾ ᱛᱤ ᱠᱚᱨᱮ ᱤᱥᱩᱫ ᱟᱠᱟᱫ ᱢᱮ᱾ ᱟᱨ? ᱯᱩᱨᱟᱹ ᱵᱚᱦᱚᱜ ᱠᱚᱨᱮ ᱱᱤᱛᱚᱜ ᱫᱚ᱾ ᱯᱩᱨᱟᱹ ᱢᱟᱱᱮ 10 ᱴᱟᱠᱟ ᱥᱟᱵᱚᱱ ᱫᱚ ᱪᱟᱵᱟ ᱩᱛᱟᱹᱨᱚᱜ ᱢᱟᱱᱮ᱾ ᱦᱮᱸ᱾ ᱱᱚᱛᱮ ᱵᱟᱠᱷᱟᱱ ᱠᱚ ᱢᱮᱱᱟ, ᱩᱱᱤ ᱫᱚ ᱵᱟᱭ ᱦᱳᱞᱤ ᱧᱚᱜ ᱟᱠᱟᱱᱟ᱾